ᱢᱟᱹᱡᱷᱤ ᱪᱷᱟᱲᱟ ᱫᱷᱚᱨᱢᱚ ᱠᱚᱱᱵᱷᱟᱨᱴ ᱵᱟᱭ ᱫᱟᱲᱮᱭᱟᱜᱼᱟᱭ᱾ ᱤᱥᱟᱹᱭ ᱠᱟᱱ, ᱢᱩᱥᱚᱞᱢᱤ ᱠᱟᱱ, ᱡᱟᱛᱮ ᱢᱟᱹᱡᱷᱤ ᱚᱨᱰᱟᱨ ᱪᱷᱟᱲᱟ ᱠᱳᱱᱳ ᱫᱷᱚᱨᱢᱚ ᱫᱚ ᱵᱟᱭ ᱫᱟᱲᱮᱭᱟᱜᱼᱟᱭ᱾ ᱢᱟᱹᱡᱷᱤ ᱦᱟᱲᱟᱢ ᱥᱟᱞᱟᱜ ᱵᱟᱝ ᱜᱟᱞᱢᱟᱨᱟᱣ ᱠᱟᱛᱮᱫ ᱟᱡ ᱮᱴᱟᱜ ᱫᱷᱚᱨᱢᱚ ᱨᱮ ᱵᱟᱭ ᱪᱟᱞᱟᱣ ᱫᱟᱲᱮᱭᱟᱜᱼᱟ᱾ ᱡᱩᱫᱤ ᱯᱨᱚᱛᱛᱮᱠ ᱟᱛᱳ ᱨᱮᱱ ᱢᱟᱹᱡᱷᱤ ᱵᱟᱵᱟ ᱴᱷᱤᱠ ᱴᱷᱟᱠ ᱱᱚᱝᱠᱟ ᱛᱤᱸᱜᱩ ᱠᱟᱛᱮᱫ ᱠᱚ ᱠᱟᱹᱢᱤᱭᱟ, ᱟᱡ ᱨᱮᱱ ᱛᱟᱨᱟ ᱯᱷᱟᱹᱜᱽᱲᱟᱹ ᱫᱟᱯᱟᱞ ᱨᱮᱱ ᱥᱟᱱᱟᱢ ᱠᱚᱭ ᱵᱩᱡᱷᱟᱹᱣ ᱠᱚᱣᱟ, ᱟᱭᱟᱜ ᱫᱩᱠ ᱥᱩᱠ ᱠᱟᱛᱷᱟ ᱞᱮ ᱨᱚᱯᱚᱲᱟ, ᱟᱨ ᱩᱱᱠᱩ ᱠᱚ ᱵᱷᱤᱛᱤᱨ ᱨᱮ ᱡᱟᱦᱟᱸᱭ ᱚᱱᱠᱟ ᱵᱷᱟᱭᱨᱟᱥ ᱞᱮᱠᱟᱭ ᱩᱰᱩᱠᱚᱜᱼᱟ, ᱮᱴᱟᱜ ᱥᱟᱶᱛᱟ ᱥᱮᱫ ᱛᱟᱲᱟᱢᱟ, ᱮᱴᱟᱜ ᱵᱚᱸᱜᱟᱭ ᱥᱮᱵᱟ ᱠᱚᱣᱟ, ᱚᱱᱟ ᱢᱟᱲᱟᱝ ᱢᱟᱹᱡᱷᱤ ᱵᱟᱵᱟ ᱥᱟᱞᱟᱜ ᱫᱩᱲᱩᱵ ᱞᱟᱜᱟᱣᱮᱭᱟ᱾ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱥᱟᱶᱛᱟ ᱮᱵᱷᱮᱱ ᱵᱚᱱ ᱵᱟᱲᱟᱭᱟ, ᱫᱤᱥᱚᱢ ᱡᱟᱠ ᱨᱮ ᱫᱟᱬᱟᱱ ᱠᱟᱱᱟ ᱟᱨ ᱛᱩᱢᱟᱹᱞ ᱟᱵᱚᱱ ᱠᱟᱱᱟ ᱟᱵᱚᱣᱟᱜ ᱥᱟᱶᱛᱟ ᱨᱮᱱᱟᱜ ᱛᱚᱯᱟᱣ ᱟᱠᱟᱱ, ᱫᱟᱯᱟᱞ ᱟᱠᱟᱱ ᱠᱟᱛᱷᱟ ᱠᱚ᱾ ᱟᱨ ᱛᱮᱦᱮᱧ ᱡᱟᱦᱟᱸ ᱫᱤᱥᱚᱢ ᱨᱮᱭ ᱥᱚᱦᱚᱨ ᱥᱮᱴᱮᱨ ᱟᱠᱟᱱ, ᱱᱚᱣᱟ ᱫᱚ ᱟᱵᱚᱣᱟᱜ ᱵᱷᱟᱨᱚᱛ ᱫᱤᱥᱚᱢ ᱨᱮᱱᱟᱜ ᱢᱤᱫ ᱠᱚᱪᱟ ᱨᱮ, ᱢᱤᱫ ᱥᱟᱭᱤᱰ ᱨᱮ, ᱡᱟᱦᱟᱸ ᱫᱚ ᱛᱨᱤᱯᱩᱨᱟ ᱫᱤᱥᱚᱢ ᱢᱮᱱᱟᱜᱼᱟ, ᱚᱱᱟ ᱦᱚᱸ ᱟᱵᱚᱣᱟᱜ ᱵᱷᱟᱨᱚᱛ ᱫᱤᱥᱚᱢ ᱨᱮᱱᱟᱜ ᱠᱟᱱ ᱜᱮᱭᱟ᱾ ᱛᱚ ᱛᱮᱦᱮᱧ ᱥᱟᱶᱛᱟ ᱮᱵᱷᱮᱱ ᱱᱚᱰᱮ ᱠᱚ ᱦᱚᱦᱚ ᱟᱠᱟᱫᱮᱭᱟ, ᱱᱚᱰᱮ ᱠᱚ ᱠᱷᱚᱡᱽ ᱟᱠᱟᱫᱮᱭᱟ, ᱱᱚᱰᱮ ᱠᱚ ᱱᱮᱣᱛᱟ ᱟᱠᱟᱫᱮᱭᱟ᱾ ᱛᱚ ᱦᱚᱞᱟ ᱡᱟᱦᱟᱸ ᱞᱮᱠᱟ ᱵᱚᱱ ᱨᱚᱯᱚᱲ ᱮᱱᱟ, ᱡᱟᱦᱟᱸ ᱱᱚᱰᱮ ᱵᱮᱱᱟᱨ ᱵᱚᱱ ᱧᱮᱞᱮᱫ ᱜᱮᱭᱟ, ᱥᱟᱱᱛᱟᱞ ᱢᱟᱹᱡᱷᱤ ᱯᱟᱨᱜᱟᱱᱟ ᱥᱚᱢᱢᱮᱞᱚᱱ᱾ ᱛᱚ ᱱᱚᱣᱟ ᱥᱚᱢᱢᱮᱞᱚᱱ ᱤᱫᱤ ᱠᱟᱛᱮᱫ ᱦᱚᱞᱟ 24 ᱟᱨ 25, 2025 ᱨᱮ ᱛᱮᱦᱮᱧ ᱱᱚᱣᱟ ᱥᱟᱞ ᱨᱮ ᱡᱟ ᱠᱚ ᱜᱟᱯᱟᱞ ᱢᱟᱨᱟᱣ ᱮᱱᱟ, ᱪᱮᱫ ᱠᱚ ᱥᱟᱞᱟ ᱜᱚᱴᱟ ᱠᱮᱜᱼᱟ, ᱪᱮᱫ ᱠᱚ ᱴᱷᱟᱲᱚ ᱜᱚᱴᱟ ᱠᱮᱜᱼᱟ, ᱪᱮᱫ ᱩᱴᱤ ᱩᱴᱤ ᱠᱚ ᱯᱟᱥᱱᱟᱣ ᱠᱮᱜᱼᱟ, ᱦᱚᱞᱟ ᱵᱚᱱ ᱟᱸᱡᱚᱢ ᱠᱮᱜᱼᱟ ᱡᱮ ᱱᱩᱠᱩ ᱠᱚ ᱠᱟᱹᱢᱤ ᱠᱟᱱᱟ ᱢᱮᱱᱛᱮ, ᱢᱮᱱᱠᱷᱟᱱ ᱪᱮᱫ ᱠᱚ ᱦᱩᱭᱮᱱᱟ, ᱛᱮᱦᱮᱧ ᱟᱵᱚ ᱠᱟᱹᱴᱤᱡ ᱠᱩᱠᱞᱤ ᱵᱚᱱ ᱫᱚᱦᱚᱭᱟ᱾ ᱛᱚ ᱜᱚᱢᱠᱮ, ᱢᱟ ᱡᱚᱦᱟᱨ, ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱡᱚᱦᱟᱨ ᱜᱮ, ᱤᱧ ᱫᱚ ᱢᱚᱝᱜᱚᱞ ᱥᱚᱨᱮᱱ ᱠᱟᱹᱱᱟᱹᱧ, ᱯᱟᱨᱜᱟᱱᱟ, ᱥᱚᱢᱟᱡᱽᱯᱚᱛᱤ ᱵᱟᱝᱞᱟ ᱛᱮᱠᱚ ᱢᱮᱱᱟ᱾ ᱴᱷᱤᱠ᱾ ᱤᱧᱟᱹᱜ ᱟᱹᱛᱩ ᱫᱚ ᱵᱚᱲᱚ ᱡᱚᱫᱤᱱᱤᱯᱩᱨ, ᱛᱷᱟᱱᱟ ᱫᱚ ᱥᱤᱫᱟᱹᱭ, ᱯᱳᱥᱴ ᱚᱯᱷᱤᱥ ᱦᱚᱸ ᱥᱤᱫᱟᱹᱭ᱾ ᱛᱚ ᱡᱟᱭᱦᱳᱠ, ᱟᱵᱚᱨᱮᱱ ᱯᱟᱨᱜᱟᱱᱟ ᱜᱚᱢᱠᱮ, ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱜᱚᱢᱠᱮ, ᱢᱟᱥᱮ ᱛᱮᱦᱮᱧᱟᱜ ᱡᱟᱦᱟᱸ ᱟᱹᱰᱤ ᱫᱤᱱ ᱵᱟᱫ ᱥᱟᱱᱛᱟᱞ ᱢᱟᱹᱡᱷᱤ ᱯᱟᱨᱜᱟᱱᱟ ᱥᱚᱢᱢᱮᱞᱚᱱ ᱨᱮ ᱪᱮᱫ ᱠᱚ ᱠᱟᱹᱢᱤ ᱤᱫᱤ ᱠᱟᱛᱮᱫ ᱯᱮ ᱨᱚᱯᱚᱲ ᱜᱚᱴᱟᱭᱮᱱᱟ, ᱪᱮᱫ ᱠᱚᱯᱮ ᱯᱟᱥᱱᱟᱣ ᱠᱮᱜᱼᱟ, ᱪᱮᱫ ᱠᱚᱯᱮ ᱯᱷᱤᱫᱽᱞᱤ ᱠᱮᱜᱼᱟ, ᱪᱮᱫ ᱯᱮ ᱴᱷᱟᱲᱚ ᱜᱚᱴᱟ ᱠᱮᱜᱼᱟ, ᱠᱟᱹᱴᱤᱡ ᱟᱵᱮᱱᱟᱜ ᱢᱚᱪᱟ ᱟᱲᱟᱝ ᱛᱮᱵᱮᱱ ᱞᱟᱹᱭ ᱥᱟᱸᱜᱮᱭᱟ᱾ ᱛᱚ ᱡᱚᱦᱟᱨ ᱜᱮ᱾ ᱛᱚ ᱦᱚᱞᱟ ᱠᱷᱚᱱᱟᱜ 25 ᱠᱷᱚᱱᱟᱜ ᱛᱮᱦᱮᱧ 25 ᱚᱵᱫᱤ ᱱᱚᱰᱮ ᱜᱷᱳᱥᱚᱱᱟ ᱨᱟᱹᱭ ᱠᱮᱫᱟ, ᱯᱟᱨᱜᱟᱱᱟ ᱯᱚᱱᱭᱟ ᱞᱮ ᱵᱮᱱᱟᱣ ᱠᱮᱫᱟ, ᱵᱮᱱᱟᱣ ᱠᱮᱫ ᱠᱚᱣᱟᱞᱮ᱾ ᱫᱷᱚᱞᱟᱭ ᱯᱚᱪᱷᱤᱢ ᱨᱮ ᱯᱮᱭᱟ ᱯᱟᱨᱜᱟᱱᱟ, ᱟᱨ ᱠᱷᱳᱣᱟᱭ, ᱯᱩᱨᱵᱚ ᱫᱷᱚᱞᱟᱭ ᱰᱤᱥᱴᱨᱤᱠᱴ ᱢᱤᱫᱴᱮᱡ ᱯᱟᱨᱜᱟᱱᱟ ᱞᱮ ᱵᱮᱱᱟᱣ ᱠᱮᱫ ᱠᱚᱣᱟ᱾ ᱟᱨ ᱚᱱᱟ ᱢᱚᱫᱽᱫᱷᱮ ᱛᱮᱜᱮ ᱡᱟᱦᱮᱨ ᱵᱚᱸᱜᱟ, ᱥᱟᱱᱛᱟᱲ ᱠᱟᱱᱟ ᱵᱚ ᱛᱚ, ᱚᱱᱟ ᱛᱮᱜᱮ ᱚᱱᱟ ᱦᱚᱸ ᱨᱟᱹᱭ ᱦᱩᱭ ᱠᱟᱱᱟ, ᱡᱟᱦᱮᱨ ᱵᱚᱸᱜᱟ ᱟᱵᱚᱣᱟᱜ ᱢᱟᱹᱡᱷᱤ ᱛᱷᱟᱱ, ᱡᱟᱦᱮᱨ ᱵᱚᱸᱜᱟ ᱡᱮᱢᱚᱱ ᱛᱟᱦᱮᱱ ᱦᱩᱭᱩᱜ ᱢᱟ, ᱚᱱᱟ ᱨᱟᱹᱭ ᱜᱷᱳᱥᱚᱱᱟ ᱦᱩᱭ ᱠᱟᱱᱟ᱾ ᱟᱨ ᱢᱤᱫᱴᱮᱡ ᱠᱟᱱᱟ, ᱚᱱᱟ ᱜᱚᱡ ᱵᱩᱨᱩ ᱨᱮ 9 ᱫᱤᱱ ᱨᱮ ᱪᱷᱩᱛ ᱵᱚᱱ, 13 ᱫᱤᱱ ᱨᱮᱵᱚᱱ ᱵᱷᱟᱸᱰᱟᱱᱚᱜᱼᱟ, ᱚᱱᱟ ᱨᱟᱹᱭ ᱜᱷᱳᱥᱚᱱᱟ ᱦᱩᱭ ᱠᱟᱱᱟ, ᱚᱱᱟ ᱵᱚᱱ ᱨᱟᱹᱭ ᱠᱟᱫᱟ᱾ ᱮᱨᱯᱚᱨᱮ ᱱᱟᱨᱛᱟ ᱪᱷᱟᱹᱴᱭᱟᱹᱨ, 9 ᱫᱤᱱ ᱨᱮᱵᱚᱱ ᱱᱟᱨᱛᱟ ᱪᱷᱟᱹᱴᱭᱟᱹᱨᱚᱜᱼᱟ, ᱚᱱᱟ ᱨᱟᱹᱭ ᱦᱩᱭ ᱠᱟᱱᱟ᱾ ᱟᱨ ᱞᱟᱥᱴᱮ ᱟᱵᱚᱨᱮᱱ ᱢᱟᱹᱡᱷᱤ ᱯᱟᱨᱜᱟᱱᱟ, ᱢᱟᱹᱡᱷᱤ ᱢᱟᱯᱟᱡᱷᱤ ᱴᱷᱮᱱ ᱠᱚ ᱫᱟᱢ ᱤᱭᱟᱹ ᱵᱚᱱ ᱮᱢ ᱠᱟᱫᱟ, ᱫᱟᱭᱤᱛᱛᱚ ᱵᱚᱱ ᱮᱢ ᱠᱟᱫᱟ, ᱢᱟᱱᱮ ᱵᱷᱟᱨ ᱤᱭᱟᱹ ᱵᱚᱱ ᱮᱢ ᱠᱟᱫ ᱠᱚᱣᱟ᱾ ᱢᱟᱹᱡᱷᱤ ᱪᱷᱟᱲᱟ ᱫᱷᱚᱨᱢᱚ ᱠᱚᱱᱵᱷᱟᱨᱴ ᱵᱟᱭ ᱫᱟᱲᱮᱭᱟᱜᱼᱟᱭ᱾ ᱤᱥᱟᱹᱭ ᱠᱟᱱ, ᱢᱩᱥᱚᱞᱢᱤ ᱠᱟᱱ, ᱡᱟᱛᱮ ᱢᱟᱹᱡᱷᱤ ᱚᱨᱰᱟᱨ ᱪᱷᱟᱲᱟ, ᱟᱭᱟᱜ ᱟᱫᱮᱥ ᱪᱷᱟᱲᱟ ᱠᱳᱱᱳ ᱫᱷᱚᱨᱢᱚ ᱫᱚ ᱵᱟᱭ ᱫᱟᱲᱮᱭᱟᱜᱼᱟᱭ, ᱚᱱᱟᱞᱮ ᱨᱟᱹᱭ ᱠᱟᱫᱟ᱾ ᱟᱨ ᱡᱟᱦᱟᱱᱟᱜ ᱢᱮᱢᱮᱱ ᱛᱮᱱᱟᱜ? ᱚᱱᱟᱜᱮ ᱱᱚᱣᱟ ᱫᱚᱞᱮ ᱨᱟᱹᱭ ᱠᱟᱫᱟ, ᱵᱟᱯᱞᱟ ᱵᱤᱦᱟᱹ ᱡᱮ ᱥᱚᱢᱟᱡᱽ ᱨᱮ ᱡᱮ ᱱᱤᱭᱚᱢ ᱱᱤᱛᱤ ᱢᱮᱱᱟᱜ ᱛᱟᱵᱚᱱᱟ, ᱚᱱᱟ ᱨᱤᱛᱤ ᱛᱮᱜᱮ ᱵᱚᱱ ᱵᱟᱯᱞᱟ ᱵᱤᱦᱟᱹᱜ ᱠᱟᱱᱟ, ᱡᱟᱛᱮ ᱫᱤᱥᱚᱢ ᱥᱚᱸᱜᱮ ᱡᱮᱱᱚ ᱟᱵᱚᱣᱟᱜ ᱢᱤᱞᱟᱹᱜ ᱢᱟ, ᱛᱚᱵᱮ ᱵᱚᱱ ᱩᱯᱨᱩᱢᱚᱜᱼᱟ ᱡᱮ ᱵᱚᱱ ᱥᱟᱱᱛᱟᱲ ᱠᱟᱱᱟ ᱢᱮᱱᱛᱮ᱾ ᱤᱱᱟᱹ ᱢᱮᱱ ᱛᱮᱜᱮ ᱱᱚᱣᱟ ᱫᱚ ᱠᱟᱛᱷᱟ ᱤᱱᱟᱹᱜ ᱜᱤᱧ ᱪᱟᱵᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱥᱟᱶᱛᱟ ᱮᱵᱷᱮᱱᱮ ᱞᱟᱹᱭ ᱞᱮᱫ ᱜᱮᱭᱟ, ᱟᱵᱚᱨᱮᱱ ᱜᱮ ᱠᱟᱱᱟ ᱠᱚ ᱟᱹᱫᱤᱵᱟᱹᱥᱤ᱾ ᱦᱟᱱᱛᱮ ᱱᱟᱛᱮ ᱟᱵᱚ ᱵᱚᱱ ᱤᱴᱟᱹᱝ ᱡᱷᱟᱲᱟᱝ ᱞᱮᱱᱟ ᱵᱚᱱ, ᱛᱟᱨᱟᱞ ᱵᱟᱥᱟᱞ ᱞᱮᱱᱟ ᱵᱚᱱ, ᱜᱟᱵᱟᱨ ᱜᱩᱵᱩᱨ ᱞᱮᱱᱟ, ᱢᱮᱱᱠᱷᱟᱱ ᱚᱱᱟ ᱛᱚᱲᱮ ᱥᱩᱛᱟᱹᱢ ᱟᱨᱚ ᱵᱚᱱ ᱢᱤᱫ ᱮᱫᱟ, ᱟᱨᱚ ᱵᱚᱱ ᱜᱟᱞᱟᱝ ᱞᱟᱴᱷᱟᱭᱮᱫᱟ, ᱟᱞᱚ ᱠᱚᱠᱚ ᱪᱷᱟᱰᱟᱣ ᱫᱟᱲᱮᱭᱟᱵᱚᱱ ᱢᱟ, ᱵᱷᱟᱨᱚᱛ ᱫᱤᱥᱚᱢ ᱨᱮ ᱟᱵᱚ ᱦᱚᱠ ᱟᱹᱭᱫᱟᱹᱨ ᱵᱚᱱ ᱵᱟᱧᱪᱟᱣ ᱫᱟᱲᱮᱭᱟᱜ ᱢᱟ᱾ ᱟᱨ ᱢᱤᱫᱴᱮᱱ ᱟᱹᱰᱤ ᱢᱟᱨᱟᱝ ᱜᱚᱢᱠᱮ ᱠᱟᱛᱷᱟᱭ ᱞᱟᱹᱭ ᱠᱮᱜᱼᱟ, ᱥᱮᱫᱟᱭ ᱡᱩᱜᱽ ᱠᱷᱚᱱ ᱜᱮ ᱟᱵᱚᱣᱟᱜ ᱛᱟᱦᱮᱸ ᱠᱟᱱᱟ ᱫᱷᱚᱨᱢᱟᱱᱛᱚᱨᱤᱛᱚ, ᱢᱟᱱᱮ ᱮᱴᱟᱜ ᱫᱷᱚᱨᱢᱚ ᱠᱚ ᱟᱯᱱᱟᱨ ᱦᱚᱪᱚᱭᱮᱫ ᱵᱚᱱ ᱛᱟᱦᱮᱸ ᱠᱟᱱᱟ, ᱠᱚᱱᱵᱷᱟᱨᱴ ᱮᱫ ᱵᱚᱱ ᱛᱟᱦᱮᱸ ᱠᱟᱱᱟ, ᱢᱮᱱᱠᱷᱟᱱ ᱟᱹᱰᱤ ᱢᱟᱨᱟᱝ ᱢᱤᱫᱴᱮᱱ ᱥᱤᱥᱴᱮᱢ ᱠᱚ ᱵᱮᱱᱟᱣ ᱠᱮᱜᱼᱟ᱾ ᱱᱚᱣᱟ ᱟᱹᱰᱤ ᱵᱮᱥ ᱱᱳᱴ ᱟᱣᱩᱴ ᱯᱚᱭᱮᱱᱴ ᱠᱟᱱᱟ ᱡᱮ ᱢᱟᱹᱡᱷᱤ ᱦᱟᱲᱟᱢ ᱥᱟᱞᱟᱜ ᱵᱟᱝ ᱜᱟᱞᱢᱟᱨᱟᱣ ᱠᱟᱛᱮᱫ ᱟᱡ ᱮᱴᱟᱜ ᱫᱷᱚᱨᱢᱚ ᱨᱮ ᱵᱟᱭ ᱪᱟᱞᱟᱣ ᱫᱟᱲᱮᱭᱟᱜᱼᱟ᱾ ᱱᱚᱣᱟ ᱟᱹᱰᱤ ᱢᱟᱨᱟᱝ ᱢᱤᱫᱴᱮᱱ ᱥᱤᱥᱴᱮᱢ ᱠᱟᱱᱟ᱾ ᱡᱩᱫᱤ ᱯᱨᱚᱛᱛᱮᱠ ᱟᱛᱳ ᱨᱮᱱ ᱢᱟᱹᱡᱷᱤ ᱵᱟᱵᱟ ᱴᱷᱤᱠ ᱴᱷᱟᱠ ᱱᱚᱝᱠᱟ ᱛᱤᱸᱜᱩ ᱠᱟᱛᱮᱫ ᱠᱚ ᱠᱟᱹᱢᱤᱭᱟ, ᱟᱡ ᱨᱮᱱ ᱛᱟᱨᱟ ᱯᱷᱟᱹᱠᱲᱟᱹ ᱫᱟᱯᱟᱞ ᱨᱮᱱ ᱥᱟᱱᱟᱢ ᱠᱚᱭ ᱵᱩᱡᱷᱟᱹᱣ ᱠᱚᱣᱟ, ᱟᱭᱟᱜ ᱫᱩᱠ ᱥᱩᱠ ᱠᱟᱛᱷᱟ ᱞᱮ ᱨᱚᱯᱚᱲᱟ, ᱟᱨ ᱩᱱᱠᱩ ᱠᱚ ᱵᱷᱤᱛᱤᱨ ᱨᱮ ᱡᱟᱦᱟᱸᱭ ᱚᱱᱠᱟ ᱵᱷᱟᱭᱨᱟᱥ ᱞᱮᱠᱟᱭ ᱩᱰᱩᱠᱚᱜᱼᱟ, ᱮᱴᱟᱜ ᱥᱟᱶᱛᱟ ᱥᱮᱫ ᱛᱟᱲᱟᱢᱟ, ᱮᱴᱟᱜ ᱵᱚᱸᱜᱟᱭ ᱥᱮᱵᱟ ᱠᱚᱣᱟ, ᱚᱱᱟ ᱢᱟᱲᱟᱝ ᱢᱟᱹᱡᱷᱤ ᱵᱟᱵᱟ ᱥᱟᱞᱟᱜ ᱫᱩᱲᱩᱵ ᱞᱟᱜᱟᱣᱮᱭᱟ᱾ ᱛᱚ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱛᱚ ᱱᱚᱝᱠᱟᱱᱟᱜ ᱡᱟᱦᱟᱸ ᱠᱟᱹᱢᱤ ᱦᱚᱨᱟ ᱠᱚ ᱥᱟᱹᱛ ᱥᱟᱯᱲᱟᱣ ᱟᱠᱟᱫᱼᱟ, ᱱᱚᱣᱟ ᱥᱟᱱᱟᱢ ᱫᱤᱥᱚᱢ ᱦᱚᱲᱤᱧ ᱯᱟᱨᱪᱟᱣ ᱟᱵᱚᱱ ᱠᱟᱱᱟ ᱱᱚᱣᱟ ᱜᱨᱟᱣᱩᱱᱰ ᱡᱤᱨᱳ ᱨᱤᱯᱳᱨᱴ, ᱡᱟᱦᱟᱸ ᱫᱚ ᱱᱚᱣᱟ ᱛᱨᱤᱯᱩᱨᱟ ᱫᱤᱥᱚᱢ ᱠᱷᱚᱱᱟᱜ᱾ ᱛᱚ ᱱᱚᱰᱮ ᱟᱨᱚ ᱟᱭᱢᱟ ᱜᱟᱱ ᱜᱚᱢᱠᱮ ᱠᱚ ᱢᱮᱱᱟᱜ ᱠᱚᱣᱟ, ᱱᱩᱠᱩ ᱠᱚᱣᱟᱜ ᱢᱤᱫ ᱵᱟᱨ ᱠᱷᱟᱴᱚ ᱛᱮ ᱠᱟᱛᱷᱟ ᱵᱚᱱ ᱦᱟᱛᱟᱣ ᱛᱟᱠᱚᱣᱟ᱾ ᱜᱚᱢᱠᱮ, ᱟᱭᱢᱟ ᱥᱟᱨᱦᱟᱣ ᱟᱨ ᱡᱚᱦᱟᱨ ᱞᱤᱧ ᱪᱟᱞ ᱟᱵᱮᱱᱟ᱾ ᱛᱚ ᱯᱩᱭᱞᱩ ᱨᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱦᱮᱸ, ᱟᱹᱞᱤᱧ ᱜᱮ ᱵᱷᱩᱯᱮᱱᱫᱨᱚ ᱦᱮᱢᱵᱨᱚᱢ, ᱠᱷᱳᱣᱟᱭ ᱰᱤᱥᱴᱨᱤᱠᱴ ᱨᱮᱱ᱾ ᱟᱹᱞᱤᱧ ᱫᱚ ᱱᱟᱣᱟ ᱠᱚ ᱥᱤᱞᱮᱠᱴ ᱠᱮᱫ ᱞᱤᱧᱟ ᱯᱟᱨᱜᱟᱱᱟ᱾ ᱛᱚ ᱦᱚᱞᱟ 24 ᱠᱷᱚᱱ 25 ᱛᱟᱹᱨᱤᱠᱷ ᱯᱚᱨᱡᱚᱱᱛᱚ ᱡᱮ ᱥᱟᱞᱟ ᱜᱚᱴᱟ ᱦᱩᱭ ᱠᱟᱱᱟ, ᱛᱮᱦᱮᱧ ᱱᱚᱣᱟ ᱨᱮᱭᱟᱜ ᱨᱟᱹᱭ ᱫᱚ ᱟᱞᱮᱭᱟᱜ ᱦᱩᱭᱱᱟ ᱡᱮ ᱢᱟᱹᱡᱷᱤ ᱯᱟᱨᱜᱟᱱᱟ ᱵᱮᱵᱚᱥᱛᱟ, ᱢᱟᱹᱡᱷᱤ ᱯᱟᱨᱜᱟᱱᱟ ᱵᱮᱵᱚᱥᱛᱟ ᱞᱟᱦᱟ ᱨᱮᱫᱚ ᱩᱱᱟᱹᱜ ᱠᱮᱴᱮᱡ ᱫᱚ ᱵᱟᱝ ᱛᱟᱦᱮᱸ ᱠᱟᱱ ᱛᱟᱞᱮᱭᱟ᱾ ᱱᱤᱛᱚᱜ ᱫᱚ ᱱᱚᱜᱼᱚᱭ ᱟᱞᱮᱨᱮᱱ ᱯᱟᱨᱜᱟᱱᱟ ᱡᱮᱢᱚᱱᱮ ᱞᱟᱹᱭ ᱠᱮᱜᱼᱟᱭ ᱡᱮ ᱡᱟᱦᱟᱸᱭ ᱱᱚᱣᱟ ᱟᱵᱚᱣᱟᱜ ᱥᱟᱱᱛᱟᱲ ᱫᱷᱚᱨᱚᱢ ᱠᱷᱚᱱ ᱠᱚ ᱠᱚᱱᱵᱷᱟᱨᱴᱚᱜ ᱠᱟᱱᱟ, ᱩᱱᱠᱩ ᱢᱟᱹᱡᱷᱤ ᱯᱟᱨᱜᱟᱱᱟ, ᱢᱟᱹᱡᱷᱤᱭᱟᱜ ᱚᱱᱩᱢᱚᱛᱤ ᱪᱷᱟᱲᱟ ᱟᱡ ᱵᱟᱭ ᱪᱟᱞᱟᱣ ᱫᱟᱲᱮᱭᱟᱜᱼᱟ, ᱥᱮ ᱩᱱᱤ ᱥᱟᱞᱟᱜ ᱨᱚᱯᱚᱲ ᱞᱟᱜᱟᱜ ᱛᱟᱭᱟ, ᱪᱮᱫ ᱢᱮᱱᱛᱮ ᱟᱡ ᱮ ᱠᱚᱱᱵᱷᱟᱨᱴᱚᱜ ᱠᱟᱱᱟᱭ᱾ ᱱᱚᱣᱟ ᱠᱚᱜᱮᱞᱮ ᱥᱟᱞᱟ ᱜᱚᱴᱟ ᱠᱮᱫᱟ᱾ ᱟᱨ ᱡᱟᱦᱟᱸᱛᱮ ᱟᱵᱚᱣᱟᱜ ᱥᱟᱶᱛᱟ ᱨᱮᱱ ᱦᱚᱯᱚᱱ ᱠᱚ ᱱᱚᱝᱠᱟ ᱵᱟᱹᱲᱤᱡ ᱟᱜ ᱵᱟᱠᱚ ᱠᱟᱹᱢᱤᱭᱟ ᱥᱮ ᱵᱟᱹᱲᱤᱡ ᱰᱟᱦᱟᱨ ᱛᱮ ᱵᱟᱠᱚ ᱪᱟᱞᱟᱜᱼᱟ, ᱱᱚᱣᱟ ᱠᱚᱞᱮ ᱥᱟᱞᱟ ᱜᱚᱴᱟ ᱠᱮᱫᱟ᱾ ᱛᱮᱦᱮᱧᱟᱜ ᱱᱚᱣᱟ ᱫᱩᱯᱲᱩᱵ ᱨᱮ ᱥᱟᱞᱟ ᱜᱚᱴᱟ ᱥᱩᱢᱩᱝ ᱦᱩᱭᱮᱱ ᱛᱟᱞᱮᱭᱟ᱾ ᱦᱳᱭ, ᱟᱫᱚ ᱢᱟᱥᱮ ᱛᱨᱤᱯᱩᱨᱟ ᱫᱤᱥᱚᱢ ᱠᱷᱚᱱ ᱟᱨᱚ ᱚᱱᱠᱟᱱᱟᱜ ᱡᱟᱦᱟᱱᱟᱜ ᱥᱟᱸᱫᱮᱥ ᱫᱤᱥᱚᱢ ᱦᱚᱲ ᱞᱟᱹᱜᱤᱫ ᱢᱮᱱᱟᱜ ᱛᱟᱵᱮᱱᱟ, ᱢᱮᱢᱮᱱ ᱥᱟᱱᱟᱭᱮᱫ ᱵᱮᱱᱟ? ᱦᱮᱸ, ᱱᱚᱣᱟ ᱫᱚ ᱛᱮᱦᱮᱧ ᱱᱚᱣᱟ ᱞᱟᱹᱜᱤᱫ ᱛᱮᱜᱮ ᱥᱟᱶᱛᱟ ᱮᱵᱷᱮᱱ ᱠᱮ ᱟᱹᱞᱤᱧ ᱫᱚᱞᱤᱧ ᱠᱷᱚᱵᱚᱨ ᱠᱟᱣᱫᱮᱭᱟ ᱡᱮ ᱟᱞᱮᱭᱟᱜ ᱱᱚᱣᱟ ᱛᱨᱤᱯᱩᱨᱟ ᱫᱤᱥᱚᱢ ᱨᱮ ᱥᱟᱱᱛᱟᱲ ᱦᱚᱯᱚᱱ ᱢᱮᱱᱟᱜ ᱠᱚᱣᱟ, ᱠᱷᱮᱨᱣᱟᱞ ᱵᱚᱝᱥᱚ ᱨᱮᱱ, ᱱᱩᱠᱩ ᱡᱟᱦᱟᱸᱛᱮ ᱵᱷᱟᱨᱚᱛ ᱫᱤᱥᱚᱢ ᱨᱮ ᱡᱚᱛᱚ ᱜᱮᱠᱚ ᱵᱟᱰᱟᱭ ᱧᱟᱢ ᱠᱚᱢᱟ ᱡᱮ ᱱᱚᱣᱟ ᱛᱨᱤᱯᱩᱨᱟ ᱨᱮ ᱦᱚᱸ ᱥᱟᱱᱛᱟᱲ ᱢᱮᱱᱟᱜ ᱠᱚᱣᱟ, ᱥᱮ ᱥᱟᱱᱛᱟᱲᱟᱜ ᱟᱹᱨᱤᱪᱟᱹᱞᱤ ᱞᱮ ᱟᱞᱮ ᱞᱮ ᱵᱟᱧᱪᱟᱣ ᱫᱚᱦᱚ ᱟᱠᱟᱫᱼᱟ᱾ ᱱᱚᱣᱟ ᱠᱚ ᱞᱟᱹᱜᱤᱫ ᱛᱮᱜᱮ ᱤᱧ ᱫᱚ ᱥᱟᱶᱛᱟ ᱮᱵᱷᱮᱱ ᱫᱚᱧ ᱠᱷᱚᱵᱚᱨᱟᱜ ᱠᱤᱱ ᱛᱟᱦᱮᱱᱟ᱾ ᱵᱟᱵᱟ, ᱤᱱᱟᱹᱜ ᱜᱤᱧ᱾ ᱛᱚ ᱡᱟᱭᱦᱳᱠ, ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱛᱮᱦᱮᱧᱟᱜ ᱡᱟᱦᱟᱸ ᱥᱟᱶᱛᱟᱞ ᱢᱟᱹᱡᱷᱤ ᱯᱟᱨᱜᱟᱱᱟ ᱥᱚᱢᱢᱮᱞᱚᱱ, ᱥᱮᱫᱟᱭ ᱠᱷᱚᱱ ᱠᱚ ᱛᱟᱦᱮᱸ ᱠᱟᱱᱟ ᱢᱟᱹᱡᱷᱤ, ᱢᱮᱱᱠᱷᱟᱱ ᱩᱱᱠᱩ ᱢᱟᱹᱡᱷᱤ ᱡᱟᱛᱮ ᱟᱨᱚ ᱱᱟᱯᱟᱭ ᱠᱚ ᱠᱟᱹᱢᱤ ᱫᱟᱲᱮᱭᱟᱜ ᱢᱟ, ᱟᱨᱚ ᱥᱚᱠᱛᱚ ᱠᱚ ᱠᱟᱹᱢᱤ ᱫᱟᱲᱮᱭᱟᱜ ᱢᱟ, ᱟᱵᱚᱣᱟᱜ ᱥᱟᱶᱛᱟ ᱥᱚᱢᱟᱡᱽ ᱟᱞᱚ ᱛᱟᱨᱟᱞ ᱵᱟᱥᱟᱞᱚᱜ ᱢᱟ, ᱟᱞᱚ ᱫᱷᱤᱸᱜᱟᱹᱞ ᱥᱟᱸᱜᱟᱞᱚᱜ ᱢᱟ᱾ ᱚᱱᱟ ᱠᱷᱟᱹᱛᱤᱨ ᱡᱟᱦᱟᱸ ᱟᱵᱚᱣᱟᱜ ᱥᱮᱫᱟᱭ ᱠᱷᱚᱱ ᱢᱟᱹᱡᱷᱤ ᱥᱤᱥᱴᱮᱢ, ᱢᱟᱹᱡᱷᱤ ᱟᱹᱨᱤ ᱡᱟᱦᱟᱸ ᱛᱤᱱᱟᱹᱜ ᱢᱮᱱᱟᱜ ᱛᱟᱵᱚᱱᱟ, ᱚᱱᱟ ᱠᱚ ᱡᱟᱛᱮ ᱵᱚᱱ ᱠᱮᱴᱮᱡ ᱫᱟᱲᱮᱭᱟᱜ ᱢᱟ᱾ ᱟᱨ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱱᱚᱝᱠᱟᱱᱟᱜ ᱵᱟᱯᱞᱟ, ᱵᱤᱦᱟᱹ, ᱪᱷᱩᱛ, ᱪᱷᱟᱹᱴᱭᱟᱹᱨ, ᱵᱷᱟᱸᱰᱟᱱ, ᱡᱟᱦᱟᱸ ᱛᱤᱱᱟᱹᱜ ᱱᱚᱝᱠᱟᱱᱟᱜ ᱟᱵᱚᱣᱟᱜ ᱵᱟᱦᱟ, ᱥᱚᱨᱦᱟᱭ, ᱢᱟᱜ ᱢᱚᱬᱮ, ᱥᱟᱱᱟᱢᱟᱜ ᱜᱮ ᱡᱮᱢᱚᱱ ᱟᱵᱚᱣᱟᱜ ᱡᱟᱦᱟᱸ ᱫᱤᱥᱚᱢ ᱠᱟᱱ ᱛᱟᱵᱚᱱᱟ, ᱜᱚᱴᱟ ᱢᱤᱫ ᱛᱮᱜᱮ ᱞᱮ ᱫᱟᱲᱮᱭᱟᱜ ᱢᱟ ᱟᱨ ᱥᱟᱱᱟᱢᱟᱜ ᱚᱱᱠᱟ ᱞᱮᱠᱟ ᱜᱮᱞᱮ ᱠᱚᱨᱟᱣ ᱫᱟᱲᱮᱭᱟᱜ ᱢᱟ, ᱚᱱᱟ ᱠᱚᱠᱚ ᱜᱟᱞᱢᱟᱨᱟᱣ ᱠᱮᱜᱼᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱡᱮ ᱛᱨᱤᱯᱩᱨᱟ ᱫᱤᱥᱚᱢ ᱨᱮ, ᱵᱷᱟᱨᱚᱛ ᱫᱤᱥᱚᱢ ᱨᱮ ᱢᱤᱫ ᱠᱚᱪᱟ ᱨᱮ ᱢᱮᱱᱟᱜ ᱠᱚ ᱨᱮᱦᱚᱸ, ᱱᱩᱠᱩ ᱥᱟᱶᱛᱟ ᱮᱵᱷᱮᱱ ᱠᱚ ᱠᱚᱱᱴᱟᱠᱴ ᱠᱮᱫᱮᱭᱟ ᱡᱮ, "ᱵᱟᱝ ᱵᱚᱭᱦᱟ ᱠᱚ, ᱵᱟᱝ ᱵᱟᱯᱫᱷᱚᱱ ᱠᱚ, ᱢᱟ ᱟᱞᱮ ᱦᱚᱸ ᱟᱯᱮ ᱨᱮᱱ ᱠᱟᱱ ᱜᱮᱭᱟᱞᱮ, ᱢᱟ ᱟᱞᱮ ᱦᱚᱸ ᱟᱯᱱᱟᱨ ᱞᱮᱯᱮ ᱟᱨ ᱟᱞᱮ ᱦᱚᱸ ᱢᱮᱱᱟᱜ ᱞᱮᱭᱟ" ᱢᱮᱱᱛᱮ ᱱᱚᱣᱟ ᱢᱤᱫ ᱠᱚᱪᱟ ᱨᱮ ᱱᱚᱣᱟ ᱠᱟᱛᱷᱟ ᱵᱟᱲᱟᱭ ᱦᱚᱪᱚ ᱠᱚ ᱞᱟᱹᱜᱤᱫ ᱫᱤᱥᱚᱢ ᱦᱚᱲ ᱱᱚᱣᱟ ᱞᱟᱹᱜᱤᱫ ᱥᱟᱶᱛᱟ ᱮᱵᱷᱮᱱ ᱠᱚ ᱦᱚᱦᱚ ᱟᱫᱮᱭᱟ ᱥᱮ ᱠᱚ ᱱᱮᱣᱛᱟ ᱠᱮᱫᱮᱭᱟ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱱᱚᱣᱟ ᱛᱨᱤᱯᱩᱨᱟ ᱫᱤᱥᱚᱢ ᱨᱮᱱᱟᱜ ᱜᱨᱟᱣᱩᱱᱰ ᱡᱤᱨᱳ ᱨᱤᱯᱳᱨᱴ ᱥᱚᱫᱚᱨ ᱠᱮᱜᱼᱟᱭ᱾ ᱱᱚᱣᱟ ᱠᱚ ᱠᱟᱛᱷᱟ ᱞᱟᱹᱭ ᱵᱟᱲᱟ ᱠᱟᱛᱮᱫ ᱜᱮ ᱱᱚᱰᱮ ᱡᱟᱦᱟᱸᱭ ᱠᱚ ᱡᱟᱣᱨᱟ ᱞᱮᱱ, ᱡᱟᱦᱟᱸ ᱛᱤᱱᱟᱹᱜ ᱢᱟᱹᱡᱷᱤ ᱠᱚ, ᱡᱟᱦᱟᱸ ᱛᱤᱱᱟᱹᱜ ᱯᱟᱨᱜᱟᱱᱟ ᱠᱚ, ᱥᱟᱶᱛᱮ ᱱᱚᱣᱟ ᱛᱨᱤᱯᱩᱨᱟ ᱫᱤᱥᱚᱢ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮᱫ ᱱᱚᱰᱮ ᱜᱮ ᱱᱚᱣᱟ ᱨᱤᱯᱳᱨᱴ ᱜᱤᱧ ᱠᱮᱪᱮᱫ ᱠᱮᱜᱼᱟ᱾ ᱦᱳᱭ ᱢᱟ, ᱡᱚᱦᱟᱨ ᱜᱚᱢᱠᱮ, ᱡᱚᱦᱟᱨ ᱜᱮ᱾ ᱴᱷᱤᱠ ᱱᱤᱛᱚᱜ ᱵᱚᱱ ᱧᱮᱞ ᱥᱟᱸᱜᱮᱭᱟ ᱱᱚᱣᱟ ᱛᱨᱤᱯᱩᱨᱟ ᱫᱤᱥᱚᱢ ᱨᱮᱱᱟᱜ, ᱵᱷᱟᱨᱚᱛ ᱫᱤᱥᱚᱢ ᱨᱮᱱᱟᱜ ᱟᱨ ᱢᱤᱫ ᱠᱮᱪᱟᱜ ᱨᱮ, ᱢᱤᱫ ᱱᱟᱠᱷᱟ ᱨᱮ ᱡᱟᱦᱟᱸ ᱱᱚᱣᱟ ᱫᱤᱥᱚᱢ ᱢᱮᱱᱟᱜᱼᱟ, ᱱᱚᱰᱮᱱ ᱠᱚᱱᱟᱜ ᱡᱟᱦᱟᱸ ᱥᱮᱵᱟ ᱥᱮᱨᱣᱟ, ᱡᱟᱦᱟᱸ ᱠᱨᱤᱥᱴᱤ ᱠᱟᱞᱪᱟᱨ, ᱡᱟᱦᱟᱸ ᱮᱱᱮᱡ ᱥᱮᱨᱮᱧ ᱪᱮᱫ ᱠᱟᱱᱟ ᱪᱮᱫ ᱵᱟᱝ ᱠᱟᱱᱟ, ᱱᱚᱣᱟ ᱠᱚᱞᱤᱧ ᱧᱮᱞ ᱥᱟᱸᱜᱮᱭᱟ᱾ ᱟᱨ ᱟᱹᱰᱤᱜᱟᱱ ᱮᱠᱥᱟᱭᱴᱮᱰ ᱢᱮᱱᱟᱜ ᱞᱤᱧᱟᱹ ᱧᱮᱞ ᱞᱟᱹᱜᱤᱫ ᱞᱤᱧ ᱪᱮᱫ ᱠᱟᱱᱟ ᱵᱟᱝ ᱠᱟᱱᱟ᱾ ᱟᱨ ᱥᱟᱱᱟᱢ ᱫᱤᱥᱚᱢ ᱦᱚᱲ ᱞᱤᱧ ᱛᱟᱨᱥᱮ ᱟᱵᱚᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱱᱤᱭᱩᱡᱽ ᱪᱮᱱᱮᱞ ᱠᱟᱱᱟ, ᱚᱱᱟ ᱛᱮᱦᱚᱸ ᱟᱵᱚ ᱛᱚᱸᱜᱮ ᱨᱮᱵᱚᱱ ᱛᱟᱦᱮᱱ ᱢᱟ ᱟᱨ ᱞᱟᱭᱤᱠ, ᱥᱮᱭᱟᱨ, ᱠᱚᱢᱮᱱᱴ ᱟᱞᱚᱵᱚᱱ ᱵᱟᱹᱜᱤ ᱢᱟ ᱟᱨ ᱵᱚᱱ ᱥᱟᱵᱥᱠᱨᱟᱭᱤᱵ ᱢᱟ᱾ ᱱᱚᱣᱟ ᱢᱟᱨᱟᱝ᱾ A few moments later. ᱥᱮᱨᱢᱟ ᱞᱟᱛᱟᱨ ᱨᱮ, ᱫᱷᱟᱹᱨᱛᱤ ᱪᱮᱛᱟᱱ ᱨᱮ, ᱥᱮᱨᱢᱟ ᱞᱟᱛᱟᱨ ᱨᱮ, ᱫᱷᱟᱹᱨᱛᱤ ᱪᱮᱛᱟᱱ ᱨᱮ, ᱵᱷᱟᱨᱚᱛ ᱫᱤᱥᱚᱢ ᱛᱟᱵᱚᱱ ᱥᱳᱱᱟ ᱫᱤᱥᱚᱢ, ᱵᱷᱟᱨᱚᱛ ᱫᱤᱥᱚᱢ ᱛᱟᱵᱚᱱ ᱥᱳᱱᱟ ᱫᱤᱥᱚᱢ᱾ ᱛᱚᱣᱟ ᱫᱟᱨᱮ ᱛᱟᱵᱚᱱ ᱡᱚᱱᱚᱢ ᱦᱟᱥᱟ, ᱡᱟᱣᱜᱮ ᱩᱭᱦᱟᱹᱨ ᱵᱟᱞᱟ ᱡᱟᱣᱜᱮ ᱫᱤᱥᱟᱹ᱾ ᱥᱚᱢᱟᱡᱽ ᱢᱟᱭᱟ ᱡᱟᱞ ᱫᱤᱥᱚᱢ ᱛᱤᱧ ᱩᱰᱩᱝ ᱞᱮᱱ, ᱦᱟᱭ ᱨᱮ ᱥᱟᱱᱛᱟᱲ ᱥᱚᱢᱟᱡᱽ ᱛᱟᱞᱟ ᱱᱟᱹᱭ ᱨᱮ, ᱦᱟᱭ ᱨᱮ ᱥᱟᱱᱛᱟᱲ ᱥᱚᱢᱟᱡᱽ ᱛᱟᱞᱟ ᱱᱟᱹᱭ ᱨᱮ᱾ ᱥᱮᱫᱟᱭ ᱥᱚᱢᱟᱡᱽ ᱤᱧ ᱫᱤᱥᱟᱹᱭ ᱨᱮ, ᱯᱟᱹᱨᱤᱪᱟᱹᱞᱤ ᱤᱧ ᱩᱭᱦᱟᱹᱨ ᱨᱮ, ᱡᱤᱣᱤ ᱞᱚᱛᱤᱧ ᱫᱩᱞᱟᱹᱲ ᱡᱤᱣᱤ ᱞᱚᱛᱤᱧ᱾ ᱥᱮᱫᱟᱭ ᱥᱚᱢᱟᱡᱽ ᱤᱧ ᱫᱤᱥᱟᱹᱭ ᱨᱮ, ᱯᱟᱹᱨᱤᱪᱟᱹᱞᱤ ᱤᱧ ᱩᱭᱦᱟᱹᱨ ᱨᱮ, ᱡᱤᱣᱤ ᱜᱮ ᱢᱟᱱᱣᱟ ᱠᱚ ᱩᱱᱩᱢᱚᱜ ᱠᱟᱱ᱾ ᱱᱚᱣᱟ ᱫᱷᱟᱹᱨᱛᱤ ᱯᱩᱨᱤ ᱨᱮ ᱪᱮᱦᱮᱞ ᱪᱮᱯᱮᱞ ᱫᱩᱞᱟᱹᱲ ᱜᱟᱰᱟ ᱫᱟᱜ ᱨᱮ ᱫᱟᱭᱟ ᱜᱮ ᱢᱟᱱᱣᱟ ᱠᱚ ᱩᱱᱩᱢᱚᱜ ᱠᱟᱱ᱾ ᱫᱩᱞᱟᱹᱲ ᱛᱮᱢ ᱞᱟᱫᱟ ᱥᱮᱢ ᱨᱟᱯᱟᱫᱟ, ᱫᱩᱞᱟᱹᱲ ᱛᱮᱢ ᱨᱟᱥᱮᱭᱟ ᱥᱮᱢ ᱵᱷᱟᱹᱡᱤᱭᱟ, ᱫᱩᱞᱟᱹᱲ ᱜᱟᱰᱟ ᱪᱮᱦᱮᱞ ᱪᱮᱯᱮᱞ ᱫᱟᱜ ᱨᱮ ᱫᱟᱭᱟ ᱜᱮ ᱢᱟᱱᱣᱟ ᱠᱚ ᱩᱱᱩᱢᱚᱜ ᱠᱟᱱ᱾ ᱫᱩᱞᱟᱹᱲ ᱛᱮᱢ ᱞᱟᱫᱟ ᱥᱮᱢ ᱨᱟᱯᱟᱫᱟ, ᱫᱩᱞᱟᱹᱲ ᱛᱮᱢ ᱨᱟᱥᱮᱭᱟ ᱥᱮᱢ ᱵᱷᱟᱹᱡᱤᱭᱟ, ᱫᱩᱞᱟᱹᱲ ᱜᱟᱰᱟ ᱪᱮᱦᱮᱞ ᱪᱮᱯᱮᱞ ᱫᱟᱜ ᱨᱮ ᱫᱟᱭᱟ ᱜᱮ ᱢᱟᱱᱣᱟ ᱠᱚ ᱩᱱᱩᱢᱚᱜ ᱠᱟᱱ᱾ ᱦᱟᱸᱥᱫᱟ, ᱠᱤᱥᱠᱩ, ᱵᱮᱥᱨᱟ, ᱢᱟᱨᱰᱤ, ᱥᱟᱱᱛᱟᱞ ᱯᱟᱹᱨᱤᱥ ᱦᱚᱸ, ᱥᱟᱱᱛᱟᱞ ᱯᱟᱹᱨᱤᱥ ᱦᱚᱸ 12 ᱜᱚᱴᱮᱡ᱾ ᱦᱟᱸᱥᱫᱟ, ᱠᱤᱥᱠᱩ, ᱵᱮᱥᱨᱟ, ᱢᱟᱨᱰᱤ, ᱥᱟᱱᱛᱟᱞ ᱯᱟᱹᱨᱤᱥ ᱦᱚᱸ, ᱥᱟᱱᱛᱟᱞ ᱯᱟᱹᱨᱤᱥ ᱦᱚᱸ 12 ᱜᱚᱴᱮᱡ᱾ ᱴᱩᱰᱩ, ᱢᱟᱱᱫᱟᱲᱤᱭᱟᱹ, ᱥᱚᱨᱮᱱ, ᱥᱤᱯᱟᱹᱦᱤ, ᱦᱮᱢᱵᱨᱚᱢ, ᱠᱤᱨᱤᱧ ᱟᱹᱫᱤᱧ, ᱦᱮᱢᱵᱨᱚᱢ, ᱠᱤᱨᱤᱧ ᱟᱹᱫᱤᱧ, ᱢᱩᱨᱢᱩ, ᱴᱷᱟᱹᱠᱩᱨ᱾ ᱦᱟᱸᱥᱫᱟ, ᱠᱤᱥᱠᱩ, ᱵᱮᱥᱨᱟ, ᱢᱟᱨᱰᱤ, ᱥᱟᱱᱛᱟᱲ ᱯᱟᱹᱨᱤᱥ ᱦᱚᱸ, ᱥᱟᱱᱛᱟᱲ ᱯᱟᱹᱨᱤᱥ ᱦᱚᱸ 12 ᱜᱚᱴᱮᱡ᱾ ᱥᱟᱱᱛᱟᱲ ᱯᱟᱹᱨᱤᱥ ᱦᱚᱸ, ᱥᱟᱱᱛᱟᱲ ᱯᱟᱹᱨᱤᱥ ᱦᱚᱸ 12 ᱜᱚᱴᱮᱡ᱾ ᱴᱩᱰᱩ, ᱢᱟᱱᱫᱟᱲᱤᱭᱟᱹ, ᱥᱚᱨᱮᱱ, ᱥᱩᱯᱟᱹᱨᱤ, ᱦᱮᱢᱵᱨᱚᱢ, ᱠᱤᱨᱤᱧ ᱟᱹᱫᱤ, ᱦᱮᱢᱵᱨᱚᱢ, ᱠᱤᱨᱤᱧ ᱟᱹᱫᱤ, ᱢᱩᱨᱢᱩ ᱛᱟᱠᱚ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱚᱬᱮ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ ᱢᱟᱨᱟᱝ ᱵᱩᱨᱩ᱾ ᱡᱚᱦᱟᱨ᱾ ᱡᱚᱦᱟᱨ᱾